ᱡᱚᱦᱟᱨ᱾ ᱛᱮᱦᱮᱧ ᱟᱵᱚ ᱟᱭᱢᱟ ᱥᱚᱝᱠᱚᱴ ᱨᱮ ᱢᱮᱱᱟᱜ ᱵᱚᱱᱟ᱾ ᱟᱵᱚ ᱢᱟᱨᱟᱝ ᱵᱩᱨᱩ ᱵᱚᱱ ᱵᱚᱸᱜᱟ ᱵᱩᱨᱩ ᱟᱭᱟ ᱵᱚᱱ, ᱛᱚᱵᱮ ᱢᱟᱨᱟᱝ ᱵᱩᱨᱩ ᱚᱠᱟᱨᱮ ᱠᱟᱱᱟ, ᱚᱱᱟ ᱫᱚ ᱵᱟᱵᱚᱱ ᱵᱟᱲᱟᱭᱟ ᱵᱚᱱ ᱟᱭᱢᱟ ᱦᱚᱲ᱾ ᱛᱚ ᱵᱟᱲᱟᱭ ᱦᱚᱪᱚ ᱦᱩᱭᱩᱜ ᱠᱟᱱᱟ ᱱᱚᱣᱟ ᱜᱮ, ᱟᱵᱚ ᱡᱟᱦᱟᱸ ᱢᱟᱨᱟᱝ ᱵᱩᱨᱩ ᱵᱚᱱ ᱢᱮᱛᱟᱜ ᱠᱟᱱᱟ, ᱢᱟᱨᱟᱝ ᱵᱩᱨᱩ ᱫᱚ ᱯᱟᱨᱮᱥᱱᱟᱛᱷ ᱵᱩᱨᱩ ᱠᱚ ᱢᱮᱛᱟᱜᱼᱟ᱾ ᱟᱨ ᱱᱚᱣᱟ ᱯᱟᱨᱮᱥᱱᱟᱛᱷ ᱵᱩᱨᱩ ᱟᱭᱢᱟ ᱫᱤᱱ ᱠᱷᱚᱱᱟᱜ ᱡᱩᱜᱽ ᱡᱩᱜᱽ ᱫᱷᱚᱨᱮ ᱟᱵᱚ ᱵᱚᱱ ᱵᱚᱸᱜᱟ ᱵᱩᱨᱩ ᱟᱹᱜᱩ ᱟᱠᱟᱫᱟ ᱵᱚᱱ᱾ ᱟᱨ ᱚᱱᱟ ᱵᱩᱨᱩ ᱫᱚ ᱢᱟᱨᱟᱝ ᱵᱩᱨᱩ ᱦᱤᱥᱟᱹᱵ ᱛᱮᱵᱚᱱ ᱵᱚᱸᱜᱟ ᱵᱩᱨᱩ ᱟᱹᱜᱩ ᱟᱠᱟᱫᱟ ᱵᱚᱱ, ᱡᱮᱦᱮᱛᱩ ᱟᱵᱚ ᱫᱚ ᱯᱨᱟᱠᱨᱤᱛᱤᱠ ᱨᱮᱱ ᱯᱩᱡᱟᱹᱨᱤ ᱠᱟᱱᱟ ᱵᱚᱱ᱾ ᱮᱵᱟᱨᱮ ᱠᱟᱛᱷᱟ ᱦᱩᱭᱩᱜ ᱠᱟᱱᱟ ᱱᱚᱣᱟ, ᱢᱟᱨᱟᱝ ᱵᱩᱨᱩ ᱱᱤᱭᱮ ᱛᱮᱦᱮᱧ ᱫᱤᱱ ᱠᱟᱛᱷᱟ ᱪᱮᱫᱟᱜ ᱨᱟᱠᱟᱵᱚᱜ ᱠᱟᱱᱟ? ᱥᱟᱨᱟ ᱫᱩᱱᱤᱭᱟᱹ ᱫᱩᱞᱫᱩᱞᱟᱹᱣ ᱟᱠᱟᱱᱟ ᱱᱚᱣᱟ ᱯᱟᱨᱮᱥᱱᱟᱛᱷ ᱵᱩᱨᱩ, ᱢᱟᱨᱟᱝ ᱵᱩᱨᱩ ᱱᱤᱭᱮ᱾ ᱪᱮᱫᱟᱜ ᱥᱮ ᱟᱵᱚ ᱚᱸᱰᱮ ᱡᱟᱦᱟᱸ ᱟᱵᱚᱣᱟᱜ ᱢᱟᱨᱟᱝ ᱵᱩᱨᱩ ᱢᱮᱱᱛᱮ ᱵᱚᱱ ᱢᱮᱛᱟᱜ ᱠᱟᱱᱟ ᱵᱚᱱ ᱟᱨ ᱵᱚᱸᱜᱟ ᱵᱩᱨᱩ ᱟᱹᱜᱩ ᱟᱠᱟᱫᱟ ᱵᱚᱱ, ᱚᱱᱟ ᱵᱩᱨᱩ ᱛᱮᱦᱮᱧ ᱡᱳᱭᱱᱚ ᱫᱷᱚᱨᱢᱚ ᱨᱮᱱ ᱦᱚᱲ ᱦᱟᱛᱟᱣ ᱞᱟᱹᱜᱤᱫ ᱠᱚ ᱠᱩᱨᱩᱢᱩᱴᱩ ᱟᱠᱟᱫᱟ᱾ ᱥᱩᱫᱷᱩ ᱦᱟᱛᱟᱣ ᱫᱚ ᱵᱟᱝ, ᱚᱱᱟ ᱡᱟᱭᱜᱟ ᱮᱠᱫᱚᱢ ᱥᱚᱢᱯᱩᱨᱱᱚ ᱵᱷᱟᱵᱮ ᱛᱮ ᱟᱠᱚᱣᱟᱜ ᱡᱟᱭᱜᱟ ᱢᱮᱱᱛᱮ ᱦᱚᱸᱠᱚ ᱞᱟᱹᱭ ᱮᱫᱟ ᱠᱚ᱾ ᱛᱚ ᱱᱚᱝᱠᱟ ᱫᱚ ᱪᱮᱫᱟᱜ? ᱟᱵᱚᱣᱟᱜ ᱦᱚᱸ ᱠᱤᱪᱷᱩ ᱜᱟᱹᱞᱛᱤ ᱢᱮᱱᱟᱜᱼᱟ, ᱚᱱᱟ ᱫᱚ ᱢᱟᱱᱟᱣ ᱵᱟᱛᱟᱣ ᱦᱩᱭᱩᱜᱼᱟ᱾ ᱱᱚᱝᱠᱟ ᱟᱵᱚᱣᱟᱜ ᱢᱟᱨᱟᱝ ᱵᱩᱨᱩ ᱠᱟᱱᱟ, ᱢᱮᱱᱠᱷᱟᱱ ᱟᱵᱚ ᱫᱚ ᱪᱤᱠᱟᱹᱭᱮᱱᱟ ᱥᱮ ᱚᱱᱟ ᱢᱚᱪᱟ ᱨᱮᱜᱮ ᱵᱚᱱ ᱫᱚᱦᱚ ᱠᱟᱫᱟ, ᱟᱫᱚ ᱴᱷᱟᱶ ᱡᱟᱦᱟᱸ ᱠᱟᱱ ᱛᱟᱵᱚᱱᱟ, ᱚᱱᱟ ᱠᱚ ᱴᱷᱟᱶ ᱠᱚᱫᱚ ᱵᱟᱵᱚᱱ ᱪᱤᱱᱦᱟᱹ ᱞᱮᱫᱟ᱾ ᱪᱤᱱᱦᱟᱹ ᱞᱟᱹᱠᱛᱤ ᱛᱟᱦᱮᱸ ᱠᱟᱱᱟ᱾ ᱪᱤᱱᱦᱟᱹ ᱵᱟᱝ ᱛᱟᱦᱮᱱ ᱠᱷᱟᱱ ᱫᱚ ᱪᱤᱠᱟᱹᱛᱮ ᱦᱚᱲᱮ ᱩᱨᱩᱢᱟ? ᱛᱮᱦᱮᱧ ᱩᱱᱠᱩ ᱠᱚ ᱫᱟᱹᱵᱤ ᱫᱟᱵᱟᱣ ᱮᱫᱟ ᱠᱚ, ᱩᱱᱠᱩᱣᱟᱜ ᱦᱚᱸ ᱫᱟᱹᱵᱤ ᱢᱤᱫ ᱫᱷᱟᱨᱮ ᱛᱮᱫᱚ ᱞᱟᱹᱭ ᱞᱮᱠᱷᱟᱡ ᱫᱚ ᱴᱷᱤᱠ ᱜᱮᱭᱟ, ᱪᱮᱫᱟᱜ ᱥᱮ ᱩᱱᱠᱩ ᱨᱮᱱ ᱦᱚᱸ ᱦᱚᱭᱛᱚ ᱢᱤᱫ ᱯᱤᱲᱦᱤ ᱠᱷᱚᱱᱟᱜ ᱵᱟᱨ ᱯᱤᱲᱦᱤ ᱠᱚ ᱥᱮᱴᱮᱨ ᱟᱠᱟᱱᱟ ᱠᱚ᱾ ᱟᱫᱚ ᱞᱟᱦᱟ ᱯᱤᱲᱦᱤ ᱴᱷᱮᱡ ᱠᱷᱚᱱ ᱡᱟᱦᱟᱸ ᱠᱚ ᱧᱮᱞ ᱟᱠᱟᱫᱟ ᱠᱚ, ᱚᱱᱟ ᱠᱚᱜᱮ ᱩᱱᱠᱩ ᱫᱚ ᱱᱤᱛᱚᱜ ᱫᱚᱠᱚ ᱞᱟᱹᱭᱮᱫ ᱛᱟᱵᱚᱱᱟ ᱠᱚ᱾ ᱟᱨ ᱥᱟᱹᱨᱤ ᱠᱟᱛᱷᱟ ᱠᱟᱱ ᱜᱮᱭᱟ, ᱟᱡ ᱨᱮᱱ ᱜᱤᱫᱽᱨᱟᱹ ᱯᱤᱫᱽᱨᱟᱹ ᱡᱟᱦᱟᱸ ᱟᱡ ᱨᱮᱱ ᱵᱟᱵᱟ ᱴᱷᱮᱡ ᱠᱚ ᱧᱮᱞ ᱥᱮᱬᱟᱭᱟᱠᱚ, ᱚᱱᱟ ᱜᱮᱥᱮ ᱠᱚ ᱞᱟᱹᱭᱟᱠᱚ᱾ ᱛᱚ ᱟᱵᱚ ᱫᱚᱵᱚᱱ ᱪᱤᱠᱟᱹᱭᱮᱱᱟ ᱥᱮ, ᱟᱵᱚᱨᱮᱱ ᱡᱟᱦᱟᱸᱭ ᱯᱩᱨᱵᱚᱡᱽ ᱠᱚ ᱢᱮᱛᱟᱣᱟᱠᱚ ᱠᱟᱱᱟ ᱥᱮ ᱦᱟᱯᱲᱟᱢ ᱠᱚᱠᱚ ᱢᱮᱛᱟᱣᱟᱠᱚ ᱠᱟᱱᱟ, ᱩᱱᱠᱩ ᱦᱟᱯᱲᱟᱢ ᱠᱚ ᱵᱟᱝ ᱠᱚ ᱞᱟᱹᱭ ᱦᱚᱴᱚ ᱟᱠᱟᱫ, ᱵᱟᱝ ᱠᱚ ᱫᱚᱦᱚ ᱦᱚᱴᱚ ᱟᱠᱟᱫ᱾ ᱟᱭᱢᱟ ᱦᱚᱲ ᱢᱟᱛᱚ ᱱᱤᱛᱚᱜ ᱦᱚᱸ ᱱᱚᱣᱟ ᱫᱚ ᱮᱠᱫᱚᱢ ᱞᱟᱹᱭ ᱜᱟᱱᱚᱜᱼᱟ, ᱢᱟᱨᱟᱝ ᱵᱩᱨᱩ ᱚᱠᱟᱴᱟᱜ ᱠᱟᱱᱟ, ᱚᱱᱟ ᱞᱟᱹᱭ ᱛᱮᱜᱮ ᱵᱟᱝ ᱠᱚ ᱞᱟᱹᱭ ᱫᱟᱲᱮᱭᱟᱜ ᱠᱟᱱᱟ ᱠᱚ᱾ ᱯᱟᱧᱪᱮᱛ ᱵᱩᱨᱩ ᱠᱚ ᱵᱟᱲᱟᱭᱟᱠᱚ, ᱦᱮᱸ, ᱯᱟᱧᱪᱮᱛ ᱵᱩᱨᱩ ᱠᱚ ᱟᱭᱢᱟ ᱦᱚᱲ ᱠᱚ ᱧᱮᱞ ᱟᱠᱟᱫᱟ ᱠᱚ, ᱢᱮᱱᱠᱷᱟᱱ ᱢᱟᱨᱟᱝ ᱵᱩᱨᱩ ᱵᱟᱝ ᱠᱚ ᱧᱮᱞ ᱟᱠᱟᱫᱟ᱾ ᱪᱮᱫᱟᱜ? ᱥᱟᱱᱟᱢᱟᱜ ᱵᱚᱸᱜᱟ ᱵᱩᱨᱩ ᱨᱮ ᱟᱵᱚᱨᱮᱱ ᱢᱟᱨᱟᱝ ᱵᱩᱨᱩ ᱵᱚᱱ ᱵᱟᱠᱷᱮᱲ ᱠᱟᱣᱫᱮᱭᱟ ᱵᱚᱱ, ᱵᱟᱠᱷᱮᱲ ᱧᱟᱢᱮ ᱠᱟᱱᱟ ᱵᱚᱱ, ᱢᱮᱱᱠᱷᱟᱱ ᱟᱵᱚ ᱵᱟᱵᱚᱱ, ᱚᱱᱟ ᱡᱟᱭᱜᱟ ᱪᱮᱫ ᱞᱮᱠᱟ ᱠᱟᱛᱮ ᱥᱚᱝᱨᱚᱠᱷᱚᱱ ᱦᱩᱭᱩᱜᱼᱟ, ᱚᱱᱟ ᱥᱚᱝᱨᱚᱠᱷᱚᱱ ᱨᱮᱭᱟᱜ ᱟᱵᱚᱣᱟᱜ ᱠᱩᱨᱩᱢᱩᱴᱩ ᱵᱟᱹᱱᱩᱜ ᱛᱟᱵᱚᱱᱟ᱾ ᱟᱨ ᱱᱚᱣᱟ ᱨᱮ ᱥᱩᱫᱷᱩ ᱟᱵᱚ ᱥᱩᱫᱷᱩ ᱫᱚ ᱵᱟᱝ, ᱥᱟᱱᱟᱢ ᱦᱚᱲᱟᱜ ᱫᱳᱥ ᱢᱮᱱᱟᱜᱼᱟ᱾ ᱠᱷᱟᱥ ᱠᱟᱭᱛᱮ ᱟᱨᱚ ᱫᱳᱥ ᱫᱚ ᱦᱩᱭᱩᱜ ᱠᱟᱱᱟ ᱚᱱᱟ ᱴᱚᱴᱷᱟ ᱨᱮᱱ ᱦᱚᱲ ᱠᱚᱣᱟᱜ ᱦᱚᱸ, ᱟᱨ ᱟᱵᱚᱨᱮᱱ ᱵᱤᱥᱮᱥ ᱠᱚᱨᱮ ᱯᱨᱚᱵᱞᱮᱢ ᱦᱩᱭᱩᱜ ᱠᱟᱱᱟ ᱢᱟᱹᱡᱷᱤ ᱯᱟᱨᱜᱟᱱᱟ ᱠᱚ᱾ ᱢᱟᱹᱡᱷᱤ ᱯᱟᱨᱜᱟᱱᱟ ᱠᱚᱣᱟᱜ ᱯᱨᱚᱵᱞᱮᱢ ᱪᱮᱫ ᱞᱮᱠᱟ? ᱵᱚᱝᱥᱚ ᱯᱚᱨᱚᱢᱯᱚᱨᱟ ᱢᱟᱹᱡᱷᱤ ᱯᱟᱨᱜᱟᱱᱟ ᱪᱟᱞᱟᱜ ᱠᱟᱱᱟ, ᱪᱟᱞᱟᱣ ᱩᱪᱤᱛ ᱦᱚᱸ ᱠᱟᱱᱟ, ᱢᱮᱱᱠᱷᱟᱱ ᱡᱟᱦᱟᱸ ᱠᱟᱣᱩᱱᱥᱤᱞᱤᱝ ᱠᱚ ᱢᱮᱛᱟᱜᱼᱟ, ᱟᱵᱚ ᱵᱚᱱ ᱱᱤᱛᱚᱜ ᱵᱚᱱ ᱞᱟᱹᱭ ᱫᱟᱲᱮᱭᱟᱜᱼᱟ, ᱮᱴᱟᱜ ᱫᱷᱚᱨᱢᱚ ᱨᱮᱱ, ᱡᱟᱦᱟᱱᱟᱜ ᱫᱷᱚᱨᱢᱚ ᱜᱮ ᱵᱟᱹᱧ ᱞᱟᱹᱭᱫᱟ, ᱯᱨᱚᱛᱤᱴᱤ ᱫᱷᱚᱨᱢᱚ ᱨᱮᱭᱟᱝ ᱜᱮ ᱢᱤᱫᱴᱮᱡ ᱠᱤᱱᱛᱩ ᱟᱠᱷᱲᱟ ᱦᱩᱭᱩᱜᱼᱟ᱾ ᱟᱠᱷᱲᱟ ᱦᱩᱭ ᱠᱟᱛᱮ ᱩᱱᱠᱩ ᱚᱱᱟ ᱫᱷᱚᱨᱢᱚ ᱨᱮᱭᱟᱝ ᱟᱹᱨᱩ ᱯᱷᱮᱨᱟᱣ ᱡᱟᱦᱟᱸ ᱠᱚ ᱢᱮᱛᱟᱜ ᱠᱟᱱᱟ ᱠᱚ, ᱥᱮ ᱡᱟᱦᱟᱸ ᱱᱚᱛᱩᱱᱚᱛᱛᱚ ᱫᱚ ᱵᱟᱵᱚᱱ ᱞᱟᱹᱭᱟᱵᱚᱱ, ᱡᱮ ᱚᱱᱟ ᱪᱮᱫ ᱞᱮᱠᱟ ᱠᱟᱛᱮ ᱠᱮᱴᱮᱡ ᱛᱟᱦᱮᱱᱟ, ᱚᱱᱟ ᱠᱚ ᱞᱟᱹᱜᱤᱫ ᱰᱮᱞᱤ ᱜᱮ ᱯᱨᱟᱭ ᱠᱚ ᱜᱟᱞᱢᱟᱨᱟᱜ ᱟᱠᱚ᱾ ᱟᱵᱚ ᱫᱚ ᱮᱢᱚᱱ ᱦᱚᱸ ᱦᱩᱭ ᱠᱟᱱᱟ ᱱᱮᱛᱟᱨ ᱫᱤᱱ, ᱟᱛᱳ ᱫᱩᱲᱩᱵ ᱦᱚᱸ ᱵᱟᱝ ᱦᱩᱭᱩᱜ ᱠᱟᱱᱟ᱾ ᱟᱛᱳ ᱨᱮ ᱛᱤᱨᱮᱵᱚᱱ ᱫᱩᱲᱩᱵ ᱠᱟᱱᱟ ᱵᱚᱱ? ᱱᱚᱰᱮ ᱥᱚᱨᱦᱟᱭ ᱨᱮ, ᱵᱟᱠᱷᱟᱡ ᱚᱱᱠᱟ ᱞᱮᱠᱟᱱᱟᱜ ᱡᱟᱦᱟᱱᱟᱜ ᱵᱚᱸᱜᱟ ᱵᱩᱨᱩ ᱠᱚ ᱦᱩᱭᱩᱜ ᱠᱟᱱ ᱩᱱᱨᱮ᱾ ᱛᱚ ᱠᱟᱛᱷᱟ ᱠᱟᱛᱷᱟ ᱡᱩᱫᱤ ᱵᱚᱱ ᱞᱟᱹᱭᱟᱵᱚᱱ, ᱢᱤᱫᱴᱮᱡ ᱟᱛᱳ ᱨᱮᱱ ᱢᱟᱨᱟᱝ ᱦᱚᱲ ᱥᱮ ᱫᱟᱭᱵᱷᱟᱨ ᱦᱚᱲ ᱥᱮ ᱚᱲᱟᱜ ᱨᱮᱱ ᱡᱟᱦᱟᱸᱭ ᱠᱷᱟᱢᱠᱷᱩᱱᱴᱤ ᱦᱚᱲ ᱞᱮᱠᱟ ᱵᱚᱱ ᱞᱟᱹᱭᱟᱵᱚᱱ, ᱩᱱᱤ ᱫᱚᱵᱚᱱ ᱞᱟᱹᱭ ᱫᱟᱲᱮᱭᱟᱜ ᱠᱟᱱᱟ ᱵᱚᱱ ᱢᱟᱹᱡᱷᱤ᱾ ᱛᱚ ᱩᱱᱤ ᱫᱚ ᱟᱛᱳ ᱥᱟᱨᱟ, ᱡᱟᱦᱟᱸ ᱢᱤᱫᱴᱮᱡ ᱯᱩᱨᱟᱹ ᱟᱛᱳ ᱢᱮᱱᱟᱜᱼᱟ, ᱟᱛᱳ ᱨᱮᱱ ᱢᱟᱹᱡᱷᱤ ᱵᱟᱵᱟ ᱠᱟᱱ ᱛᱟᱵᱚᱱᱟ᱾ ᱛᱚ ᱩᱱᱤ ᱢᱟᱹᱡᱷᱤ ᱵᱟᱵᱟᱣᱟᱜ ᱫᱟᱭ ᱫᱟᱭᱤᱛᱛᱚ ᱛᱟᱦᱮᱸ ᱩᱪᱤᱛ ᱠᱟᱱ ᱛᱟᱭᱟ ᱡᱮ ᱟᱛᱳ ᱨᱮ ᱪᱮᱫ ᱜᱷᱚᱴᱚᱱᱟ ᱜᱷᱚᱴᱟᱜ ᱠᱟᱱᱟ, ᱵᱟᱝ ᱜᱷᱚᱴᱚᱱᱟᱜ ᱠᱟᱱᱟ, ᱥᱮ ᱚᱱᱟ ᱥᱟᱶ ᱥᱟᱶᱛᱮ ᱟᱛᱳ ᱰᱮᱵᱷᱞᱚᱯ, ᱟᱛᱳ ᱟᱛᱳ ᱠᱚ ᱪᱮᱫ ᱞᱮᱠᱟ ᱠᱟᱛᱮ ᱰᱮᱵᱷᱞᱚᱯ ᱜᱟᱱᱚᱜᱼᱟ, ᱱᱚᱣᱟ ᱠᱚ ᱨᱮᱭᱟᱜ ᱪᱤᱱᱛᱟᱹ ᱵᱷᱟᱵᱽᱱᱟ, ᱚᱱᱟ ᱠᱚ ᱞᱟᱹᱜᱤᱫ ᱫᱩᱲᱩᱵ᱾ ᱢᱮᱱᱠᱷᱟᱱ ᱟᱵᱚᱣᱟᱜ ᱪᱮᱫ ᱪᱤᱠᱟᱹ ᱦᱩᱭᱩᱜ ᱠᱟᱱᱟ? ᱫᱩᱲᱩᱵ ᱞᱟᱦᱟᱨᱮ ᱢᱤᱫ ᱵᱳᱛᱚᱞ, ᱵᱟᱨ ᱵᱳᱛᱚᱞ, ᱢᱚᱬᱮ ᱵᱳᱛᱚᱞ, 20 ᱵᱳᱛᱚᱞ ᱟᱹᱜᱩ ᱠᱟᱛᱮ ᱪᱮᱫ ᱵᱚᱱ ᱜᱟᱞᱢᱟᱨᱟᱜᱼᱟ ᱵᱚᱱ? ᱜᱟᱞᱢᱟᱨᱟᱣ ᱞᱟᱦᱟᱨᱮ ᱞᱟᱡ ᱯᱮᱨᱮᱡ ᱵᱚᱱ ᱧᱩᱭ ᱫᱟᱵᱚᱱ, ᱧᱩ ᱠᱟᱛᱮ ᱵᱚᱱ ᱜᱟᱞᱢᱟᱨᱟᱜ ᱠᱟᱱᱟ ᱵᱚᱱ᱾ ᱟᱨ ᱚᱱᱟ ᱜᱟᱞᱢᱟᱨᱟᱣ ᱥᱚᱢᱚᱭ ᱪᱮᱫ ᱪᱤᱠᱟᱹᱜ ᱠᱟᱱᱟ? ᱟᱢ ᱫᱚ ᱵᱟᱢ ᱜᱟᱞᱢᱟᱨᱟᱜ ᱠᱟᱱᱟ, ᱟᱢ ᱡᱟᱦᱟᱸᱭᱮᱢ ᱧᱩ ᱠᱟᱫᱮᱭᱟᱢ ᱩᱱᱤ ᱦᱚᱲᱮ ᱜᱟᱞᱢᱟᱨᱟᱜ ᱠᱟᱱᱟ᱾ ᱛᱟᱦᱚᱞᱮ ᱯᱟᱨᱛᱷᱚᱠᱠᱚ ᱫᱚ ᱦᱩᱭᱱᱟ ᱛᱚ, ᱟᱢᱟᱜ ᱢᱚᱪᱟ ᱨᱮᱭᱟᱜ ᱠᱟᱛᱷᱟ ᱫᱚ ᱵᱟᱝ ᱠᱟᱱᱟ, ᱧᱩ ᱠᱟᱛᱮ ᱧᱩ ᱵᱩᱞ ᱨᱮᱭᱟᱜ ᱠᱟᱛᱷᱟ ᱠᱟᱱᱟ᱾ ᱛᱚ ᱚᱱᱟ ᱠᱟᱛᱷᱟ ᱨᱮᱭᱟᱜ ᱫᱚ ᱫᱟᱢ ᱵᱟᱝ ᱛᱟᱦᱮᱱᱟ᱾ ᱛᱚ ᱚᱱᱟ ᱠᱷᱟᱹᱛᱤᱨ ᱛᱮ ᱟᱵᱚᱣᱟᱜ ᱢᱤᱫᱴᱮᱡ ᱯᱚᱨ ᱢᱤᱫᱴᱮᱡ ᱡᱤᱱᱤᱥ ᱡᱚᱛᱚ ᱫᱷᱤᱨᱮ ᱫᱷᱤᱨᱮ ᱛᱮ ᱥᱟᱱᱟᱢ ᱦᱚᱲ ᱠᱚ ᱦᱟᱢᱮᱴ ᱮᱫᱟ ᱠᱚ᱾ ᱛᱮᱦᱮᱧ ᱢᱟᱨᱟᱝ ᱵᱩᱨᱩ, ᱱᱚᱣᱟ ᱞᱟᱦᱟᱨᱮ ᱯᱟᱧᱪᱮᱛ ᱵᱩᱨᱩ, ᱱᱚᱣᱟ ᱞᱟᱦᱟᱨᱮ ᱟᱨᱚ ᱵᱚᱱ ᱧᱮᱞ ᱠᱟᱫᱟ ᱟᱡᱚᱫᱤᱭᱟᱹ ᱥᱮᱸᱫᱽᱨᱟ ᱴᱟᱺᱰᱤ᱾ ᱱᱚᱣᱟ ᱠᱚ ᱪᱮᱫᱟᱜ ᱦᱩᱭᱩᱜ ᱠᱟᱱᱟ? ᱟᱵᱚᱣᱟᱜ ᱦᱚᱸ ᱢᱤᱫᱴᱮᱡ ᱵᱷᱩᱞ ᱵᱷᱨᱟᱱᱛᱤ ᱢᱮᱱᱟᱜᱼᱟ, ᱡᱟᱦᱟᱸ ᱫᱚ ᱟᱵᱚ ᱵᱟᱵᱚᱱ ᱪᱤᱱᱛᱟᱹᱭᱟ᱾ ᱟᱵᱚ ᱫᱚ ᱠᱟᱛᱷᱟ ᱨᱮᱜᱮ ᱵᱚᱱ ᱫᱚᱦᱚ ᱠᱟᱜ ᱠᱟᱱᱟ ᱵᱚᱱ, ᱢᱚᱪᱟ ᱠᱟᱛᱷᱟ᱾ ᱢᱮᱱᱠᱷᱟᱱ ᱱᱚᱣᱟ ᱦᱚᱸ ᱵᱟᱲᱟᱭ ᱦᱩᱭᱩᱜ ᱛᱟᱵᱚᱱᱟ, ᱵᱩᱡᱽ ᱦᱩᱭᱩᱜ ᱛᱟᱵᱚᱱᱟ᱾ ᱢᱤᱫᱴᱮᱡ ᱥᱚᱢᱚᱭ ᱫᱚ ᱥᱟᱹᱨᱤ ᱜᱮ ᱛᱟᱦᱮᱸ ᱠᱟᱱᱟ, ᱢᱚᱪᱟ ᱠᱟᱛᱷᱟ ᱛᱮ, "ᱢᱟ ᱵᱟᱹᱵᱩ, ᱱᱚᱣᱟ ᱫᱚ ᱟᱢᱟᱜ ᱠᱟᱱᱟ, ᱟᱢ ᱪᱟᱥ ᱢᱮ, ᱟᱢ ᱫᱚᱦᱚᱭ ᱢᱮ᱾" ᱢᱮᱱᱠᱷᱟᱱ ᱱᱤᱛᱚᱜ ᱫᱚ ᱡᱩᱜᱽ ᱵᱚᱫᱚᱞ ᱟᱠᱟᱱᱟ᱾ ᱱᱚᱣᱟ ᱡᱩᱜᱽ ᱨᱮᱫᱚ ᱠᱚ ᱞᱟᱹᱭ ᱫᱟᱠᱚ ᱠᱟᱜᱚᱡᱽ ᱠᱚᱞᱚᱢ ᱜᱮ ᱟᱥᱚᱞ ᱛᱟᱦᱮᱸ ᱠᱟᱱᱟ᱾ ᱟᱵᱚ ᱧᱮᱞ ᱛᱟᱵᱚᱱ ᱯᱮ, ᱟᱹᱰᱤ ᱦᱚᱲ ᱜᱮ ᱥᱮ ᱥᱟᱱᱟᱢ ᱦᱚᱲ ᱜᱮ ᱧᱮᱞ ᱛᱟᱵᱚᱱ ᱯᱮ ᱡᱮ ᱞᱟᱦᱟᱛᱮ ᱱᱩᱱᱟᱹᱜ ᱜᱟᱱ ᱠᱟᱜᱚᱡᱽ ᱵᱟᱝ ᱛᱟᱦᱮᱸ ᱠᱟᱱᱟ, ᱟᱢᱟᱜ ᱮᱢᱚᱱᱠᱤ ᱟᱫᱷᱟᱨ ᱠᱟᱨᱰ ᱦᱚᱸ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱮᱠᱫᱚᱢ ᱡᱚᱨᱩᱨᱤ ᱠᱟᱱᱟ ᱟᱫᱷᱟᱨ ᱠᱟᱨᱰ᱾ ᱛᱚ ᱪᱮᱫᱟᱜ ᱥᱚᱨᱠᱟᱨᱟᱜ ᱱᱤᱭᱚᱢ ᱛᱮ ᱪᱮᱫᱟᱜ ᱪᱟᱞᱟᱜ ᱛᱮ ᱵᱟᱫᱽᱫᱷᱚᱜ ᱠᱟᱱᱟ? ᱱᱚᱣᱟ ᱩᱱᱤ ᱡᱟᱦᱟᱸ ᱥᱚᱨᱠᱟᱨ ᱢᱮᱱᱟᱭᱟ, ᱥᱚᱨᱠᱟᱨᱟᱜ ᱦᱚᱸ ᱠᱤᱪᱷᱩ ᱵᱟᱫᱽᱫᱷᱚ ᱵᱟᱫᱷᱚᱠᱚᱛᱟ ᱢᱮᱱᱟᱜᱼᱟ᱾ ᱟᱫᱚ ᱥᱟᱱᱟᱢ ᱡᱤᱱᱤᱥ ᱨᱮᱜᱮ ᱚᱱᱟ ᱰᱩᱜᱰᱩᱜᱤ ᱫᱤᱠᱩ ᱫᱚᱠᱚ ᱢᱮᱛᱟᱜ ᱠᱟᱱᱟ, ᱟᱨ ᱟᱵᱚ ᱫᱚᱵᱚᱱ ᱞᱟᱹᱭᱟ ᱠᱚ ᱴᱟᱢᱟᱠ ᱥᱟᱰᱮ ᱞᱮᱠᱷᱟᱡ ᱫᱚ ᱵᱟᱝ ᱦᱩᱭᱩᱜᱼᱟ᱾ ᱥᱟᱶᱛᱮ ᱟᱵᱚᱣᱟᱜ ᱠᱟᱜᱚᱡᱽ ᱠᱚᱞᱚᱢ ᱦᱚᱸ ᱢᱚᱡᱽᱵᱩᱛ ᱫᱚᱨᱠᱟᱨ ᱠᱟᱱᱟ, ᱡᱟᱭᱜᱟ ᱠᱚ ᱨᱮᱭᱟᱝ ᱪᱤᱱᱦᱟᱹᱛ ᱫᱚᱨᱠᱟᱨ ᱠᱟᱱᱟ᱾ ᱫᱚᱨᱠᱟᱨ ᱦᱩᱭ ᱞᱮᱱᱠᱷᱟᱱ ᱡᱟᱦᱟᱸ ᱡᱟᱦᱟᱸ ᱡᱟᱭᱜᱟ ᱱᱚᱝᱠᱟᱱᱟᱜ ᱡᱟᱭᱜᱟ ᱢᱮᱱᱟᱜ ᱛᱟᱵᱚᱱᱟ, ᱚᱱᱟ ᱡᱟᱭᱜᱟ ᱨᱮ ᱟᱵᱚ ᱡᱟᱦᱟᱸ ᱠᱚ ᱢᱮᱛᱟᱜ ᱠᱟᱱᱟ ᱜᱷᱮᱨᱟ, ᱡᱷᱟᱱᱴᱤ, ᱡᱷᱟᱱᱴᱤ ᱛᱮᱦᱚᱸ ᱵᱚᱱ ᱡᱷᱟᱱᱴᱤ ᱠᱟᱜ ᱢᱟᱵᱚᱱ, ᱮᱸᱰᱮᱠᱷᱟᱡ ᱫᱚ ᱟᱵᱚᱣᱟᱜ ᱫᱚ ᱟᱵᱚᱣᱟᱜ ᱜᱮ ᱛᱟᱦᱮᱱᱟ᱾ ᱢᱟᱨᱟᱝ ᱠᱟᱛᱷᱟ ᱟᱨᱚ ᱞᱟᱹᱭ ᱛᱮᱱᱟᱜ, ᱦᱚᱞᱟ ᱢᱟᱦᱫᱮᱨ ᱡᱟᱦᱟᱸ ᱢᱤᱫᱴᱮᱡ ᱵᱷᱤᱰᱤᱭᱳ ᱥᱚᱨᱦᱟᱭ ᱵᱟᱠᱷᱨᱟ ᱛᱮ ᱩᱰᱩᱠ ᱦᱩᱭ ᱞᱮᱱᱟ, ᱚᱱᱟᱨᱮ ᱯᱷᱳᱱ ᱠᱟᱛᱮ ᱥᱟᱯᱷᱟ ᱠᱚ ᱞᱟᱹᱭ ᱫᱟᱠᱚ ᱟᱵᱚᱨᱮᱱ ᱦᱚᱲ ᱜᱮ ᱡᱮ ᱟᱞᱮ ᱞᱮ ᱧᱮᱞ ᱠᱮᱫᱟᱞᱮ, ᱵᱩᱡᱽ ᱠᱮᱫᱟᱞᱮ, ᱢᱮᱱᱠᱷᱟᱱ ᱟᱞᱮ ᱫᱚ ᱟᱞᱮ ᱞᱮᱠᱟ ᱜᱮ᱾ ᱟᱫᱚ ᱟᱞᱮ ᱢᱟᱛᱚ ᱵᱟᱞᱮ ᱞᱟᱹᱭ ᱫᱟᱞᱮ ᱢᱮᱱᱛᱮ ᱱᱟᱠᱤ ᱟᱞᱮ ᱞᱮᱠᱟ ᱜᱮ ᱟᱯᱮ ᱦᱤᱡᱩᱜ ᱯᱮ ᱢᱮᱱᱛᱮ, ᱟᱞᱮᱭᱟᱜ ᱠᱟᱛᱷᱟ ᱫᱚ ᱚᱱᱟ ᱫᱚ ᱵᱟᱝ ᱠᱟᱱᱟ᱾ ᱢᱮᱱᱠᱷᱟᱱ ᱠᱟᱛᱷᱟ ᱠᱟᱱᱟ, ᱡᱟᱦᱟᱸ ᱥᱟᱹᱨᱤ ᱚᱱᱟ ᱠᱚ ᱢᱟᱱᱟᱣ ᱵᱟᱛᱟᱣ ᱦᱩᱭᱩᱜ ᱛᱟᱵᱚᱱᱟ ᱥᱮ ᱵᱟᱝ? ᱟᱵᱚᱣᱟᱜ ᱱᱚᱣᱟ ᱢᱟᱱᱟᱣ ᱵᱟᱛᱟᱣ ᱵᱟᱝ ᱠᱷᱟᱹᱛᱤᱨ ᱛᱮ ᱛᱮᱦᱮᱧ ᱱᱚᱣᱟ ᱯᱨᱚᱵᱞᱮᱢ ᱟᱨᱚ ᱱᱚᱣᱟ ᱞᱟᱹᱭ ᱦᱩᱭᱩᱜ ᱠᱟᱱᱟ, ᱱᱚᱣᱟ ᱠᱷᱚᱱ ᱞᱟᱹᱴᱩ ᱯᱨᱚᱵᱞᱮᱢ ᱦᱤᱡᱩᱜᱼᱟ, ᱥᱚᱢᱟᱫᱷᱟᱱ ᱵᱟᱝ ᱦᱩᱭᱩᱜᱼᱟ᱾ ᱟᱞᱴᱤᱢᱮᱴ ᱚᱱᱟ ᱡᱟᱭᱜᱟ ᱨᱮ ᱚᱱᱠᱟ ᱜᱮ ᱦᱩᱭᱩᱜᱼᱟ, ᱦᱩᱭᱛᱮ ᱵᱟᱫᱽᱫᱷᱚᱜᱼᱟ᱾ ᱟᱵᱚ ᱵᱚᱱ ᱵᱟᱲᱟᱭᱟᱵᱚᱱ ᱱᱤᱛᱚᱜ ᱯᱨᱚᱛᱤᱴᱤ ᱡᱟᱭᱜᱟ ᱨᱮ ᱡᱟᱦᱟᱸ ᱡᱟᱦᱟᱸ ᱡᱟᱭᱜᱟ ᱨᱮᱭᱟᱝ ᱥᱚᱨᱠᱟᱨ ᱤᱥᱩᱭ ᱨᱟᱠᱟᱵ ᱞᱮᱫᱟᱭ, ᱚᱱᱟ ᱠᱚ ᱡᱟᱭᱜᱟ ᱨᱮᱭᱟᱝ ᱤᱥᱩ ᱠᱚᱭᱮᱠ ᱫᱤᱱ ᱥᱛᱷᱚᱜᱤᱛ ᱫᱚᱦᱚ ᱠᱟᱛᱮ, ᱢᱟᱱᱮ ᱥᱟᱭᱞᱮᱱᱴ ᱛᱟᱦᱮᱸ ᱠᱟᱛᱮ, ᱯᱚᱨᱮᱛᱮ ᱠᱤᱱᱛᱩ ᱚᱱᱟ ᱡᱟᱭᱜᱟ ᱟᱭᱟᱜ ᱡᱟᱦᱟᱸ ᱠᱚᱢᱤᱴᱢᱮᱱᱴ, ᱚᱱᱟ ᱠᱚᱢᱤᱴᱢᱮᱱᱴ ᱮ ᱯᱩᱨᱟᱹᱣ ᱮᱫᱟᱭ᱾ ᱛᱚ ᱟᱵᱚᱣᱟᱜ ᱫᱚ ᱥᱟᱠᱥᱮᱥ ᱫᱚ ᱵᱟᱹᱱᱩᱜᱼᱟ, ᱥᱟᱠᱥᱮᱥ ᱫᱚ ᱛᱤᱥ ᱦᱚᱸ ᱵᱟᱝ ᱦᱩᱭᱩᱜ ᱛᱟᱵᱚᱱᱟ᱾ ᱟᱵᱚ ᱱᱩᱱᱟᱹᱜ ᱜᱮᱵᱚᱱ ᱚᱱᱰᱨᱚᱡ ᱜᱮᱭᱟᱵᱚᱱ ᱥᱮ ᱵᱚᱠᱟ ᱜᱮᱭᱟᱵᱚᱱ᱾ ᱟᱵᱚ ᱛᱤᱦᱤᱧ ᱡᱟᱦᱟᱸ 2000 ᱵᱚᱪᱷᱚᱨ ᱨᱮᱵᱚᱱ ᱪᱟᱞᱟᱜ ᱠᱟᱱᱟ ᱵᱚᱱ, ᱛᱚ ᱱᱚᱣᱟ ᱵᱷᱟᱨᱚᱛᱤᱭᱚ ᱠᱮᱞᱮᱱᱰᱟᱨ, ᱤᱝᱞᱤᱥ ᱠᱮᱞᱮᱱᱰᱟᱨ ᱛᱮ, ᱢᱮᱱᱠᱷᱟᱱ ᱟᱵᱚ ᱥᱟᱱᱛᱟᱲᱟᱜ ᱠᱮᱞᱮᱱᱰᱟᱨ ᱫᱚ ᱱᱚᱣᱟ ᱠᱷᱚᱱ ᱦᱚᱸ ᱟᱨᱚ ᱢᱟᱲᱟᱝ ᱜᱮᱭᱟ᱾ ᱢᱮᱱᱠᱷᱟᱱ ᱯᱟᱸᱡᱟᱭᱟᱢ, ᱥᱮᱸᱫᱽᱨᱟᱭᱟᱢ, ᱛᱚᱵᱮ ᱨᱮ ᱟᱵᱚ ᱱᱚᱝᱠᱟ ᱠᱟᱛᱮᱫ ᱵᱚᱱ ᱪᱤᱠᱟᱹᱭ ᱫᱟᱵᱚᱱ, ᱵᱟᱲᱟᱭᱟᱵᱚᱱ? ᱟᱵᱚ ᱱᱚᱝᱠᱟ ᱠᱟᱛᱮᱫ ᱟᱵᱚᱨᱮᱱ ᱡᱟᱦᱟᱸᱭ ᱱᱩᱠᱩ ᱜᱟᱹᱠᱷᱩᱲᱤᱭᱟᱹ ᱠᱚ, ᱠᱷᱟᱥ ᱠᱟᱨᱛᱮ ᱡᱟᱦᱟᱸᱭ ᱫᱚ ᱥᱚᱢᱟᱡᱽ ᱱᱤᱭᱮ ᱥᱚᱢᱟᱡᱽ ᱫᱚᱨᱚᱫᱤᱭᱟᱹ ᱠᱚ ᱢᱮᱱᱟᱜ ᱠᱚᱣᱟ, ᱱᱩᱠᱩ ᱡᱟᱦᱟᱸ ᱠᱚ ᱵᱟᱠᱷᱮᱲ ᱞᱟᱹᱜᱤᱫᱚᱜ ᱠᱟᱱᱟ ᱥᱮ ᱠᱚ ᱠᱟᱹᱢᱤ ᱞᱟᱹᱜᱤᱫᱚᱜ ᱠᱟᱱᱟ, ᱩᱱᱠᱩ ᱠᱚᱵᱚᱱ ᱟᱫ ᱮᱫ ᱠᱚᱣᱟ ᱵᱚᱱ᱾ ᱟᱫ ᱠᱟᱛᱮᱫ ᱩᱱᱠᱩ ᱯᱚᱨᱮ ᱛᱮᱵᱚᱱ ᱵᱟᱲ ᱮᱫ ᱠᱚᱣᱟ ᱵᱚᱱ᱾ ᱵᱟᱲ ᱠᱮᱫᱮᱭᱟᱢ, ᱩᱱᱤ ᱫᱚ ᱪᱤᱠᱟᱹᱭᱮᱱᱟ? ᱩᱱᱤ ᱫᱚ ᱢᱤᱫ ᱥᱟᱭᱤᱰ ᱮᱱᱟᱭ, ᱢᱮᱱᱠᱷᱟᱱ ᱯᱨᱚᱵᱞᱮᱢ ᱫᱚ ᱪᱮᱫ ᱟᱢᱟᱜ ᱛᱟᱦᱮᱸᱭᱮᱱᱟ? ᱱᱚᱣᱟ ᱨᱮ ᱟᱨᱚ ᱞᱟᱹᱭ ᱜᱟᱱᱚᱜᱼᱟ, ᱴᱚᱴᱷᱟ ᱴᱚᱴᱷᱟ ᱨᱮᱱ ᱟᱵᱚᱨᱮᱱ ᱠᱤᱪᱷᱩ ᱠᱤᱪᱷᱩ ᱡᱟᱦᱟᱸ ᱠᱚ ᱢᱮᱛᱟᱜ ᱠᱟᱱᱟ ᱠᱚ, ᱚᱝᱥᱚ ᱠᱚ ᱥᱟᱵ ᱫᱚᱦᱚ ᱟᱠᱟᱫ ᱛᱟᱵᱚᱱ, ᱱᱩᱠᱩ ᱜᱟᱹᱠᱷᱩᱲᱤᱭᱟᱹ ᱠᱚ ᱢᱮᱱᱟᱜ ᱠᱚ ᱛᱟᱵᱚᱱᱟ᱾ ᱦᱮᱸ, ᱠᱟᱹᱴᱤᱡ ᱠᱟᱹᱴᱤᱡ ᱜᱟᱶᱛᱟ ᱠᱚ ᱪᱟᱞᱟᱣ ᱮᱫᱟ ᱠᱚ᱾ ᱪᱮᱫ ᱞᱮᱠᱟ ᱠᱚ ᱪᱟᱞᱟᱣ ᱮᱫᱟ ᱠᱚ? ᱜᱟᱶᱛᱟ ᱪᱟᱞᱟᱣ ᱫᱚ ᱢᱚᱡᱽ ᱜᱮᱭᱟ, ᱵᱟᱝ ᱫᱚ ᱵᱟᱝ, ᱢᱮᱱᱠᱷᱟᱱ ᱚᱯᱚᱯᱨᱚᱪᱟᱨ ᱠᱟᱛᱮ᱾ ᱚᱯᱚᱯᱨᱚᱪᱟᱨ ᱢᱟᱱᱮ ᱦᱩᱭᱩᱜ ᱠᱟᱱᱟ ᱮᱲᱮ ᱠᱟᱛᱷᱟ ᱞᱟᱹᱭ ᱠᱟᱛᱮ, ᱵᱟᱲᱟᱭ ᱵᱟᱹᱱᱩᱜᱼᱟ ᱟᱨ ᱚᱱᱟ ᱠᱟᱛᱷᱟ ᱠᱚ ᱯᱨᱚᱪᱟᱨ ᱮᱫᱟ᱾ ᱡᱮᱢᱚᱱ ᱛᱤᱦᱤᱧ ᱫᱤᱱ ᱢᱤᱫᱴᱮᱡ ᱠᱟᱛᱷᱟᱧ ᱞᱟᱹᱭ ᱫᱟᱲᱮᱭᱟᱜᱼᱟ, ᱡᱟᱦᱟᱱᱟᱜ ᱥᱟᱹᱨᱤ ᱠᱟᱱᱟ, ᱥᱟᱹᱨᱤ ᱠᱟᱛᱷᱟ ᱫᱚ ᱢᱟᱱᱟᱣ ᱵᱟᱛᱟᱣ ᱦᱩᱭᱩᱜ ᱛᱟᱵᱚᱱᱟ᱾ 22ᱥᱮ ᱰᱤᱥᱮᱢᱵᱚᱨ ᱨᱮᱭᱟᱜ ᱡᱟᱦᱟᱸ ᱟᱹᱯᱤᱞ ᱛᱟᱦᱮᱸ ᱠᱟᱱᱟ, ᱚᱠᱚᱭ ᱠᱚᱨᱟᱣ ᱞᱮᱫᱟ? ᱩᱱᱤ ᱢᱟᱱᱚᱛᱟᱱᱟᱜ ᱠᱟᱛᱷᱟ ᱟᱵᱚ ᱛᱤᱦᱤᱧ ᱵᱟᱵᱚᱱ ᱩᱪᱷᱟᱹᱱ ᱫᱟᱵᱚᱱ᱾ ᱪᱮᱫᱟᱜ? ᱠᱟᱹᱴᱤᱡ ᱠᱟᱹᱴᱤᱡ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱟᱹᱰᱤ ᱟᱭᱢᱟ ᱥᱟᱨᱦᱟᱣ᱾ ᱢᱮᱱᱠᱷᱟᱱ ᱱᱚᱣᱟ ᱠᱟᱛᱷᱟ ᱞᱟᱹᱭ ᱯᱟᱥᱱᱟᱣ ᱦᱩᱭᱩᱜ ᱠᱟᱱᱟ ᱡᱮ ᱟᱯᱮ ᱠᱚ ᱫᱟᱭᱟ ᱠᱟᱛᱮ ᱥᱟᱹᱨᱤ ᱠᱟᱛᱷᱟ ᱥᱮᱸᱫᱽᱨᱟ ᱨᱮᱭᱟᱜ ᱪᱮᱥᱴᱟᱭ ᱛᱟᱵᱚᱱ ᱯᱮ᱾ ᱟᱯᱮ ᱡᱮ ᱱᱚᱜᱼᱚᱭ ᱟᱭᱢᱟ ᱵᱷᱩᱞ ᱵᱷᱟᱞ ᱠᱟᱛᱷᱟ ᱥᱮ ᱠᱤᱪᱷᱩ ᱠᱤᱪᱷᱩ ᱡᱤᱱᱤᱥ ᱫᱟᱯᱟᱞ ᱫᱚᱦᱚ ᱠᱟᱛᱮ ᱯᱮ ᱱᱚᱜᱼᱚᱭ ᱯᱮ ᱯᱨᱚᱪᱟᱨᱮᱫ ᱛᱟᱵᱚᱱᱟ, ᱱᱚᱣᱟ ᱫᱚ ᱠᱤᱱᱛᱩ ᱟᱹᱰᱤ ᱢᱟᱨᱟᱝ ᱚᱥᱩᱵᱤᱫᱷᱟ ᱦᱩᱭᱩᱜ ᱠᱟᱱᱟ᱾ ᱛᱮᱦᱮᱧ ᱱᱚᱣᱟ ᱚᱥᱩᱵᱤᱫᱷᱟ ᱠᱷᱟᱹᱛᱤᱨ ᱛᱮᱜᱮ ᱟᱵᱚᱣᱟᱜ ᱚᱥᱩᱵᱤᱫᱷᱟ ᱦᱩᱭ ᱠᱟᱱᱟ᱾ ᱪᱮᱫ ᱞᱮᱠᱟ? ᱵᱟᱝᱢᱟ ᱱᱚᱜᱼᱚᱭ ᱯᱚᱨᱮᱥᱱᱟᱛᱷ ᱵᱩᱨᱩ, ᱡᱟᱦᱟᱸ ᱫᱚ ᱢᱟᱨᱟᱝ ᱵᱩᱨᱩ ᱵᱚᱱ ᱢᱮᱛᱟᱜ ᱠᱟᱱᱟ, ᱢᱟᱨᱟᱝ ᱵᱩᱨᱩ ᱨᱮᱭᱟᱜ ᱚᱥᱩᱵᱤᱫᱷᱟ ᱜᱷᱚᱴᱟᱣ ᱠᱟᱱᱟ᱾ ᱮᱴᱟᱜ ᱮᱴᱟᱜ ᱵᱩᱨᱩ ᱠᱚᱨᱮᱱᱟᱜ ᱡᱟᱦᱟᱸ ᱠᱚᱨᱮ ᱟᱵᱚ ᱵᱚᱱ ᱵᱚᱸᱜᱟ ᱵᱩᱨᱩᱭᱟᱵᱚᱱ, ᱚᱱᱟ ᱴᱷᱟᱶ ᱠᱚ᱾ ᱮᱢᱚᱱᱠᱤ ᱱᱚᱝᱠᱟ ᱧᱮᱞ ᱦᱩᱭ ᱠᱟᱱᱟ, ᱟᱵᱚᱣᱟᱜ ᱵᱟᱲᱜᱮ ᱠᱚᱨᱮᱱᱟᱜ ᱦᱚᱸ ᱯᱨᱚᱵᱞᱮᱢ ᱦᱩᱭᱩᱜ ᱠᱟᱱ ᱛᱟᱵᱚᱱᱟ᱾ ᱛᱚ ᱫᱟᱭᱟ ᱠᱟᱛᱮ ᱥᱟᱱᱟᱢ ᱥᱚᱝᱜᱚᱴᱷᱚᱱ ᱠᱚᱴᱷᱮᱱ ᱢᱤᱫᱴᱮᱱ ᱡᱟᱦᱟᱸ ᱟᱨᱫᱟᱥ ᱛᱟᱦᱮᱱ ᱠᱟᱱᱟ, ᱟᱯᱮ ᱥᱟᱱᱟᱢ ᱠᱚ ᱵᱩᱡᱽ ᱛᱟᱵᱚᱱ ᱯᱮ, ᱩᱭᱦᱟᱹᱨ ᱛᱟᱵᱚᱱ ᱯᱮ, ᱟᱨ ᱟᱭ ᱩᱢᱟᱹᱱ ᱠᱟᱛᱮᱫ ᱜᱮ ᱨᱚᱲ ᱛᱟᱵᱚᱱ ᱯᱮ᱾ ᱱᱚᱝᱠᱟ ᱫᱚ ᱵᱟᱝ ᱠᱟᱱᱟ ᱡᱮ ᱤᱧ ᱢᱤᱫᱴᱮᱡ ᱤᱧᱟᱹᱜ ᱡᱟᱭᱜᱟ ᱨᱮᱜᱮᱧ ᱛᱟᱦᱮᱱᱟ᱾ ᱟᱨᱦᱚᱸ ᱱᱚᱣᱟ ᱠᱷᱚᱱ ᱦᱚᱸ ᱢᱟᱨᱟᱝ ᱟᱜ ᱢᱤᱫᱴᱮᱡ ᱠᱟᱛᱷᱟ ᱞᱟᱹᱭ ᱥᱟᱱᱟ ᱠᱟᱱᱟ ᱱᱚᱝᱠᱟ, ᱟᱯᱮ ᱪᱮᱫᱟᱜ ᱫᱚ ᱟᱯᱮᱭᱟᱜ ᱮᱨᱤᱭᱟ ᱨᱮᱜᱮ ᱟᱵᱚᱫᱽᱫᱚ ᱯᱮ ᱛᱟᱦᱮᱱ ᱠᱟᱱᱟ? ᱟᱨᱮ, ᱡᱮᱠᱳᱱᱳ ᱡᱤᱱᱤᱥ ᱜᱮ ᱥᱮᱬᱟ ᱞᱟᱹᱜᱤᱫ ᱫᱚ ᱟᱯᱮ ᱢᱤᱫ ᱡᱟᱭᱜᱟ ᱠᱷᱚᱱᱟᱜ ᱢᱤᱫ ᱡᱟᱭᱜᱟ ᱨᱮ ᱪᱟᱞᱟᱜ ᱯᱮ ᱥᱮ᱾ ᱢᱤᱫᱴᱮᱡ ᱴᱚᱴᱷᱟ ᱨᱮᱜᱮ ᱯᱮ ᱛᱟᱦᱮᱱ ᱠᱟᱱᱟ, ᱵᱟᱝᱢᱟ ᱤᱧ ᱱᱚᱣᱟᱧ ᱵᱟᱲᱟᱭᱟ, ᱤᱧᱟᱹᱜ ᱜᱮ ᱡᱚᱛᱚ ᱠᱤᱪᱷᱩ ᱴᱷᱤᱠᱟ᱾ ᱚᱱᱠᱟ ᱫᱚ ᱵᱟᱝ ᱠᱟᱱᱟ᱾ ᱟᱢᱟᱜ ᱱᱚᱝᱠᱟ ᱦᱩᱭ ᱫᱟᱲᱮᱭᱟᱜᱼᱟ, ᱡᱟᱦᱟᱸᱢ ᱵᱟᱲᱟᱭᱟ ᱚᱱᱟ ᱯᱟᱪᱮᱫ ᱵᱟᱝ ᱴᱷᱤᱠᱟ᱾ ᱛᱚ ᱢᱟ ᱥᱟᱱᱟᱢ ᱠᱚᱜᱮ ᱱᱚᱣᱟ ᱠᱚ ᱠᱟᱛᱷᱟ ᱞᱟᱹᱭ ᱠᱟᱛᱮ ᱜᱤᱧ ᱢᱩᱪᱟᱹᱫ ᱮᱫᱟ᱾ ᱟᱵᱚ ᱥᱮᱪᱮᱫᱚᱜ ᱛᱟᱵᱚᱱ᱾ ᱡᱚᱦᱟᱨ ᱜᱮ᱾